ᱱᱚᱜᱼᱚᱭ ᱦᱚᱛᱚᱫ ᱵᱟᱲᱜᱮ ᱨᱮᱱᱟᱜ ᱛᱤᱧ ᱫᱚ ᱠᱤᱪᱷᱩ ᱱᱚᱣᱟ ᱵᱟᱲᱜᱮ ᱨᱮ ᱨᱳᱜᱽ ᱟᱠᱟᱱ ᱛᱤᱧᱟᱹ᱾ ᱟᱫᱚ ᱱᱚᱣᱟ ᱪᱮᱫ ᱨᱳᱜᱽ ᱠᱟᱱᱟ, ᱱᱚᱣᱟ ᱜᱮ ᱠᱟᱹᱴᱤᱡ ᱧᱮᱞ ᱦᱩᱭᱩᱜᱼᱟ᱾ ᱱᱚᱣᱟ ᱠᱟᱹᱴᱤᱡ ᱞᱟᱹᱭ ᱢᱮᱥᱮ, ᱱᱚᱣᱟ ᱪᱮᱫ ᱨᱳᱜᱽ ᱠᱟᱱᱟ? ᱱᱚᱣᱟ ᱫᱚᱠᱚ ᱢᱮᱛᱟᱜᱼᱟ ᱦᱚᱛᱚᱫ ᱨᱮᱱᱟᱜ ᱞᱤᱯ ᱠᱟᱨᱞ ᱢᱚᱡᱟᱠ ᱵᱷᱟᱭᱨᱟᱥ ᱨᱳᱜᱽ᱾ ᱱᱚᱣᱟ ᱫᱚ ᱵᱷᱟᱭᱨᱟᱥ ᱠᱟᱱᱟ᱾ ᱱᱚᱣᱟ ᱫᱚ ᱵᱷᱟᱭᱨᱟᱥ ᱠᱟᱱᱟ? ᱦᱮᱸ, ᱯᱩᱨᱟᱹᱴᱟᱭ᱾ ᱱᱚᱜᱼᱚᱭ ᱟᱯᱮ ᱦᱚᱸ ᱧᱮᱞ ᱛᱟᱵᱚᱱ ᱯᱮ ᱡᱮ ᱱᱚᱣᱟ ᱫᱚ ᱦᱚᱛᱚᱫ ᱨᱮᱱᱟᱜ ᱞᱤᱯ ᱠᱟᱨᱞ ᱢᱚᱡᱟᱠ ᱵᱷᱟᱭᱨᱟᱥ ᱨᱳᱜᱽ ᱠᱚ ᱢᱮᱛᱟᱜᱼᱟ᱾ ᱟᱪᱪᱷᱟ, ᱱᱚᱣᱟ ᱫᱚ ᱴᱷᱤᱠᱚᱜᱼᱟ ᱥᱮ ᱵᱟᱝ? ᱱᱤᱭᱟᱹ ᱫᱚ ᱯᱨᱚᱛᱷᱚᱢ ᱠᱷᱚᱡ ᱜᱮ ᱴᱷᱤᱠ ᱞᱟᱜᱟᱜ ᱦᱩᱭᱩᱜᱼᱟ᱾ ᱥᱟᱫᱟ ᱢᱟᱹᱪᱷᱤ ᱠᱤᱝᱵᱟ ᱱᱩᱠᱩ ᱡᱷᱤᱱᱴᱤ ᱯᱤᱯᱤᱲᱤ ᱠᱚ ᱨᱟᱥᱟ ᱠᱚ ᱪᱮᱯᱮᱡᱟ, ᱡᱚᱠᱷᱚᱱ ᱜᱮ ᱡᱚᱱᱢᱚᱜ ᱠᱟᱱᱟ ᱛᱚᱠᱷᱚᱱ ᱠᱚ ᱨᱟᱥᱟ ᱠᱚ ᱪᱮᱯᱮᱡ, ᱩᱱ ᱥᱚᱢᱚᱭ ᱜᱮ ᱨᱟᱱ ᱠᱚ ᱞᱟᱜᱟᱣ ᱞᱮᱠᱷᱟᱡ ᱚᱱᱟ ᱫᱚ ᱴᱷᱤᱠ ᱠᱚᱜᱼᱟ᱾ ᱱᱤᱛᱚᱜ ᱫᱚ ᱱᱩᱭ ᱫᱚ ᱵᱟᱭ ᱴᱷᱤᱠᱚᱜᱼᱟ᱾ ᱱᱤᱛᱚᱜ ᱫᱚ ᱵᱟᱭ ᱴᱷᱤᱠᱚᱜᱼᱟ? ᱵᱟᱝ᱾ ᱛᱟᱦᱞᱮ ᱤᱧᱟᱹᱜ ᱱᱚᱝᱠᱟᱱᱟᱜ ᱫᱟᱨᱮ ᱛᱚ ᱟᱭᱢᱟ ᱢᱮᱱᱟᱜ ᱛᱤᱧ ᱜᱮᱭᱟ, ᱛᱟᱦᱞᱮ ᱱᱤᱛ ᱫᱚ ᱱᱚᱣᱟ ᱫᱚ ᱵᱟᱝ ᱴᱷᱤᱠᱚᱜ ᱛᱤᱧᱟᱹ᱾ ᱛᱟᱦᱞᱮ ᱱᱚᱝᱠᱟᱱ ᱫᱟᱨᱮ ᱫᱚᱧ ᱪᱤᱠᱟᱹᱭᱟ? ᱛᱩᱫ ᱜᱤᱰᱤ ᱠᱟᱜ ᱟᱹᱧ ᱥᱮ? ᱱᱚᱣᱟ ᱫᱚ ᱛᱩᱫ ᱜᱤᱰᱤ ᱠᱟᱜ ᱦᱩᱭᱩᱜ ᱛᱟᱢᱟ᱾ ᱛᱩᱫ ᱜᱤᱰᱤ ᱠᱟᱜ ᱦᱩᱭᱩᱜ ᱛᱟᱢᱟ᱾ ᱦᱮᱸ, ᱡᱮᱢᱚᱱ ᱮᱴᱟᱜ ᱫᱟᱨᱮ ᱠᱚᱨᱮ ᱟᱞᱚ ᱡᱚᱯᱚᱜᱚᱜ, ᱵᱟᱠᱷᱟᱱ ᱚᱱᱟ ᱮᱴᱟᱜ ᱫᱟᱨᱮ ᱨᱮ ᱟᱨᱚ ᱱᱚᱣᱟ ᱨᱮᱱᱟᱜ ᱨᱳᱜᱽ ᱩᱪᱟᱹᱲᱚᱜ᱾ ᱛᱟᱦᱚᱞᱮ ᱱᱤᱛᱚᱜ ᱫᱚ ᱱᱚᱜᱼᱚᱭ ᱛᱚ ᱢᱤᱫᱴᱟᱝ ᱵᱟᱨᱭᱟ ᱯᱮᱭᱟ ᱫᱟᱨᱮ ᱨᱮ ᱧᱮᱞᱚᱜᱚᱜ ᱠᱟᱱᱟ, ᱱᱚᱝᱠᱟ ᱚᱵᱚᱥᱛᱷᱟ ᱦᱩᱭ ᱠᱟᱱ ᱛᱤᱧᱟᱹ᱾ ᱛᱟᱦᱚᱞᱮ ᱱᱚᱣᱟ ᱠᱚᱫᱚᱧ ᱛᱩᱫ ᱜᱤᱰᱤ ᱠᱟᱜᱼᱟ᱾ ᱟᱨᱚ ᱱᱚᱜᱼᱚ ᱱᱚᱣᱟ ᱱᱟᱣᱟ ᱫᱟᱨᱮ ᱨᱮ ᱧᱮᱞᱚᱜ ᱠᱟᱱᱟ, ᱟᱨᱚ ᱚᱱᱠᱟᱜ ᱠᱟᱱᱟ᱾ ᱛᱟᱦᱚᱞᱮ ᱱᱚᱣᱟ ᱫᱚ ᱚᱞᱨᱮᱰᱤ ᱚᱱᱟ ᱫᱚ ᱥᱟᱥᱟᱝ ᱠᱟᱱᱟ, ᱱᱚᱣᱟ ᱫᱚ ᱵᱟᱝ ᱥᱟᱥᱟᱝ ᱠᱟᱱᱟ᱾ ᱛᱚᱵᱮ ᱱᱚᱣᱟ ᱦᱚᱸ ᱵᱟᱭ ᱜᱟᱱᱚᱜᱼᱟ ᱥᱮ ᱜᱟᱱᱚᱜᱼᱟ? ᱚᱠᱟ? ᱱᱚᱜᱼᱚᱭ ᱱᱚᱣᱟᱴᱟᱜ᱾ ᱱᱚᱣᱟ? ᱦᱮᱸ᱾ ᱱᱚᱣᱟ ᱫᱚ ᱜᱟᱱᱚᱜᱼᱟ᱾ ᱦᱮᱸ? ᱱᱚᱣᱟ ᱫᱚ ᱨᱩᱣᱟᱹᱲᱟᱭ? ᱦᱮᱸ᱾ ᱱᱚᱣᱟ ᱫᱚ ᱜᱟᱱᱚᱜᱼᱟ᱾ ᱱᱚᱣᱟ ᱫᱚ ᱪᱮᱫ ᱞᱮᱠᱟ ᱠᱟᱛᱮ ᱥᱟᱫᱟ ᱢᱟᱹᱪᱷᱤ ᱯᱨᱚᱛᱷᱚᱢ ᱨᱮ ᱱᱩᱠᱩ ᱡᱷᱤᱱᱴᱤ ᱯᱤᱯᱤᱲᱤ ᱠᱚ ᱡᱟᱦᱟᱸ ᱠᱚ ᱛᱩᱲᱟᱜ ᱠᱟᱱᱟ, ᱱᱩᱠᱩ ᱞᱟᱹᱜᱤᱫ ᱛᱮ ᱰᱤᱥᱟᱭᱤᱰ ᱠᱤᱝᱵᱟ ᱴᱟᱠᱟᱯ ᱱᱚᱣᱟ ᱯᱨᱚᱛᱤ ᱥᱚᱯᱛᱟᱦᱚ ᱥᱯᱨᱮ ᱞᱟᱜᱟᱣ ᱢᱮ᱾ ᱱᱚᱣᱟ ᱥᱚᱯᱛᱟᱦᱚ ᱨᱮ ᱛᱤᱱ ᱫᱤᱱ ᱥᱯᱨᱮ ᱞᱟᱜᱟᱣ ᱦᱩᱭᱩᱜᱼᱟ? ᱯᱨᱚᱛᱤ ᱥᱚᱯᱛᱟᱦᱚ᱾ ᱦᱮᱸ, 7 ᱫᱤᱱ ᱚᱱᱛᱚᱨ ᱚᱱᱛᱚᱨ ᱡᱚᱛᱚ ᱫᱤᱱ ᱫᱟᱨᱮ ᱵᱟᱭ ᱥᱚᱠᱛᱚᱜ ᱠᱟᱱᱟ, ᱛᱚᱛᱚ ᱫᱤᱱ ᱱᱚᱣᱟ ᱨᱟᱱ ᱥᱯᱨᱮ ᱵᱟᱝ ᱵᱟᱹᱜᱤ ᱞᱟᱜᱟᱜᱼᱟ᱾ ᱯᱨᱚᱛᱤ 7 ᱫᱤᱱ ᱯᱚᱨ ᱯᱚᱨ ᱱᱚᱣᱟ ᱨᱟᱱ ᱥᱯᱨᱮ ᱞᱟᱜᱟᱜᱼᱟ᱾ ᱡᱚᱠᱷᱚᱱ ᱜᱮ ᱫᱟᱨᱮ ᱚᱢᱚᱱ ᱮᱱᱟ, ᱚᱢᱚᱱ ᱛᱚᱨᱟ ᱠᱷᱚᱡ 7 ᱫᱤᱱ ᱚᱱᱛᱚᱨ ᱚᱱᱛᱚᱨ ᱥᱯᱨᱮ ᱞᱟᱜᱟᱣ ᱮᱱᱟ᱾ ᱥᱯᱨᱮ ᱜᱮ ᱞᱟᱜᱟᱣ ᱦᱩᱭᱩᱜᱼᱟ᱾ ᱮᱨᱯᱚᱨᱮ ᱱᱩᱠᱩ ᱚᱱᱟ ᱵᱚᱱᱫᱚ ᱞᱟᱹᱜᱤᱫ ᱢᱟ ᱚᱱᱟ ᱴᱟᱠᱟᱯ ᱠᱤᱝᱵᱟ ᱰᱤᱥᱟᱭᱤᱰ᱾ ᱮᱨᱯᱚᱨᱮ ᱱᱚᱜᱼᱚᱭ ᱡᱮ ᱥᱟᱠᱟᱢ ᱠᱩᱲᱪᱩᱝ ᱠᱟᱱᱟ, ᱚᱱᱟ ᱥᱚᱡᱟ ᱞᱟᱹᱜᱤᱫ ᱛᱮ ᱵᱷᱤᱴᱟᱢᱤᱱ ᱥᱯᱨᱮ ᱦᱩᱭᱩᱜᱼᱟ᱾ ᱵᱷᱤᱴᱟᱢᱤᱱ ᱡᱮᱢᱚᱱ ᱤᱭᱟᱹ ᱢᱮᱱᱟᱭᱟ ᱱᱩᱭ ᱮᱜᱽᱨᱳᱢᱤᱱ ᱢᱮᱠᱥ ᱠᱤᱝᱵᱟ ᱮᱜᱽᱨᱳᱢᱤᱱ ᱜᱳᱞᱰ᱾ ᱱᱮ ᱦᱚᱲ ᱫᱚ ᱪᱮᱫ ᱞᱮᱠᱟ ᱠᱟᱛᱮ ᱴᱷᱤᱠᱮᱫ ᱛᱟᱦᱮᱸᱱᱟ ᱡᱮ ᱥᱟᱠᱟᱢ ᱚᱱᱟ ᱠᱩᱲᱪᱩᱢ ᱠᱷᱚᱡ ᱥᱚᱡᱟ ᱞᱟᱹᱜᱤᱫ ᱛᱮ ᱢᱚᱞᱮᱵᱤᱰᱤᱭᱟᱢ ᱫᱚᱨᱠᱟᱨ᱾ ᱮᱨᱯᱚᱨᱮ ᱢᱚᱞᱮᱵᱤᱰᱤᱭᱟᱢ ᱱᱚᱛᱮ ᱟᱞᱮ ᱠᱚᱥᱮᱫ ᱚᱱᱠᱟᱛᱮ ᱵᱟᱝ ᱧᱟᱯᱟᱢᱟ᱾ ᱟᱫᱚ ᱚᱱᱟᱧ ᱪᱮᱠᱟᱭᱮᱫ ᱛᱟᱦᱮᱱᱟ ᱡᱮ ᱮᱜᱽᱨᱳᱢᱤᱱ ᱢᱮᱠᱥ ᱟᱨ ᱮᱜᱽᱨᱳᱢᱤᱱ ᱜᱳᱞᱰ ᱵᱟᱱᱟ ᱢᱮᱥᱟ ᱠᱟᱛᱮᱫ ᱮᱠᱴᱩ ᱢᱚᱞᱮᱵᱤᱰᱤᱭᱟᱢ ᱨᱮᱱᱟᱜ ᱯᱟᱣᱟᱨ ᱵᱮᱥᱤᱜᱼᱟ᱾ ᱡᱟᱨ ᱯᱷᱚᱞᱮ ᱚᱱᱟ ᱯᱮ ᱯᱩᱱ ᱫᱷᱟᱣ ᱱᱚᱣᱟ ᱥᱯᱨᱮᱣᱟᱜ ᱠᱷᱟᱡ ᱜᱮ, ᱯᱮ ᱫᱷᱟᱣ ᱠᱤᱝᱵᱟ ᱯᱩᱱ ᱫᱷᱟᱣ, 7 ᱫᱤᱱ ᱚᱱᱛᱚᱨ ᱚᱱᱛᱚᱨ ᱥᱯᱨᱮᱣᱟᱜ ᱠᱷᱟᱡ ᱜᱮ ᱥᱟᱠᱟᱢ ᱚᱴᱳᱢᱮᱴᱤᱠᱞᱤ ᱥᱚᱡᱟᱜ ᱛᱟᱦᱮᱱᱟ᱾ ᱚ, ᱛᱟᱦᱚᱞᱮ ᱱᱚᱣᱟ ᱫᱚ ᱛᱤᱡᱩ ᱠᱚ ᱚᱵᱷᱟᱵ ᱛᱮᱫᱚ ᱵᱟᱝ ᱠᱟᱱᱟ᱾ ᱦᱚᱸᱜᱼᱚᱭ ᱡᱮᱢᱚᱱ ᱱᱩᱠᱩ ᱛᱤᱡᱩ ᱠᱚ ᱧᱮᱞᱚᱜ ᱠᱟᱱᱟ, ᱱᱩᱠᱩ ᱛᱤᱡᱩ ᱠᱚ, ᱦᱮᱸ, ᱮᱨᱯᱚᱨ ᱰᱚᱜᱽ ᱠᱚᱨᱮ ᱛᱤᱡᱩ ᱢᱮᱱᱟᱜ ᱠᱚᱣᱟ, ᱱᱚᱜᱼᱚ ᱱᱩᱠᱩ ᱡᱷᱤᱱᱴᱤ ᱯᱤᱯᱲᱤ ᱠᱚ ᱤᱭᱟᱹᱜ ᱠᱟᱱᱟ, ᱱᱚᱣᱟ ᱤᱭᱟᱹ ᱛᱮᱜᱮ ᱦᱩᱭᱩᱜ ᱠᱟᱱᱟ ᱠᱤ ᱱᱚᱣᱟ ᱨᱳᱜᱽ ᱫᱚ? ᱛᱤᱡᱩ ᱦᱚᱛᱮᱡ ᱛᱮᱫᱚ ᱵᱟᱝ ᱦᱩᱭᱩᱜ ᱠᱟᱱᱟ, ᱱᱩᱠᱩ ᱠᱚ ᱡᱷᱤᱱᱴᱤ ᱯᱤᱯᱲᱤ ᱡᱟᱦᱟᱸᱭ ᱠᱚ ᱥᱟᱫᱟ ᱢᱟᱹᱪᱷᱤ ᱠᱚ ᱤᱭᱟᱹᱜ ᱠᱟᱱᱟ, ᱩᱱᱠᱩ ᱦᱚᱛᱮᱡ ᱛᱮ ᱱᱚᱣᱟ ᱨᱳᱜᱽ ᱫᱚ ᱦᱩᱭᱩᱜ ᱠᱟᱱᱟ᱾ ᱛᱟᱦᱚᱞᱮ ᱡᱟᱦᱟᱸ ᱨᱟᱱ ᱞᱟᱹᱭ ᱦᱩᱭᱱᱟ, ᱚᱱᱟ ᱠᱚ ᱨᱟᱱ ᱥᱯᱨᱮ ᱞᱮᱠᱷᱟᱱ ᱜᱮ? ᱦᱮᱸ, ᱱᱚᱣᱟ ᱢᱤᱫ ᱤᱭᱟᱹ ᱛᱮ ᱡᱚᱱᱢᱚ ᱛᱚᱨᱟ ᱠᱷᱚᱡ ᱜᱮ ᱪᱤᱠᱟᱹᱭᱟ, ᱱᱩᱭ ᱰᱤᱥᱟᱭᱤᱰ ᱠᱤᱝᱵᱟ ᱴᱟᱠᱟᱯ ᱡᱮᱠᱳᱱᱳ ᱢᱤᱫᱴᱟᱝ ᱨᱟᱱ ᱵᱟᱡᱟᱨ ᱠᱷᱚᱡ ᱟᱹᱜᱩ ᱠᱟᱛᱮ, ᱚᱱᱟ ᱥᱟᱶᱛᱮ ᱮᱜᱽᱨᱳᱢᱤᱱ ᱜᱳᱞᱰ ᱢᱮᱥᱟ ᱠᱟᱛᱮ 7 ᱫᱤᱱ ᱚᱱᱛᱚᱨ ᱚᱱᱛᱚᱨ ᱥᱯᱨᱮ ᱤᱫᱤᱭᱟᱜ ᱠᱷᱟᱡ ᱜᱮ, ᱡᱚᱛᱚ ᱫᱤᱱ ᱡᱚ ᱡᱟᱹᱞᱤ ᱵᱟᱭ ᱦᱤᱡᱩᱜ ᱠᱟᱱ ᱛᱚᱛᱚ ᱫᱤᱱ ᱟᱞᱚᱢ ᱵᱟᱹᱜᱤᱭᱟᱜᱼᱟ᱾ ᱱᱚᱣᱟ ᱯᱨᱚᱛᱤ ᱥᱚᱯᱛᱟᱦᱚ ᱢᱚᱱᱮ ᱫᱚᱢ ᱥᱯᱨᱮ ᱤᱫᱤᱭᱟᱭ ᱠᱟᱱᱟ ᱚᱱᱟ ᱨᱟᱱ ᱫᱚ ᱢᱮᱥᱟ ᱠᱟᱛᱮ, ᱛᱤᱡᱩ ᱨᱮᱱᱟᱜ ᱦᱚᱸ ᱟᱨ ᱵᱷᱤᱴᱟᱢᱤᱱ ᱦᱚᱸ, ᱡᱟᱨ ᱯᱷᱚᱞᱮ ᱫᱟᱨᱮ ᱦᱚᱸ ᱦᱟᱹᱨᱭᱟᱹᱲ ᱜᱮ ᱛᱟᱦᱮᱱᱟ ᱟᱨ ᱢᱟᱱᱮ ᱱᱩᱠᱩ ᱡᱷᱤᱱᱴᱤ ᱯᱤᱯᱲᱤ ᱪᱤᱞᱤ ᱜᱮ ᱵᱟᱠᱚ ᱡᱚᱴᱮᱫ ᱫᱟᱲᱮᱭᱟᱜᱼᱟ᱾ ᱚᱱᱟ ᱦᱚᱛᱮᱡ ᱛᱮ ᱱᱚᱣᱟ ᱦᱩᱭᱩᱜ ᱠᱟᱱᱟ᱾ ᱦᱮᱸ, ᱦᱮᱸ᱾ ᱛᱟᱦᱚᱞᱮ ᱵᱚᱭᱦᱟ ᱠᱚ, ᱱᱚᱜᱼᱚᱭ ᱡᱟᱦᱟᱸ ᱞᱟᱹᱭ ᱦᱩᱭᱱᱟ, ᱛᱟᱦᱚᱞᱮ ᱚᱱᱟ ᱠᱚ ᱨᱟᱱ ᱜᱮᱵᱚᱱ ᱥᱯᱨᱮ ᱢᱟ᱾ ᱛᱟᱦᱚᱞᱮ ᱮᱸᱰᱮᱠᱷᱟᱱ ᱫᱚ ᱫᱚᱦᱲᱟ ᱱᱚᱣᱟ ᱨᱳᱜᱽ ᱠᱷᱚᱱ ᱱᱟᱯᱟᱭᱚᱜᱼᱟ᱾ ᱦᱮᱸ, ᱱᱩᱠᱩ ᱠᱚ ᱡᱟᱦᱟᱸ ᱛᱤᱱᱟᱹᱜ ᱱᱩᱠᱩ ᱠᱚ ᱱᱤᱛᱚᱜ ᱛᱤᱡᱩ ᱠᱚ ᱡᱟᱱᱟᱢᱚᱜ ᱠᱟᱱᱟ ᱥᱮ ᱱᱩᱠᱩ ᱡᱷᱤᱱᱴᱤ ᱯᱤᱯᱲᱤ ᱠᱚ ᱤᱭᱟᱹ ᱠᱟᱱᱟ, ᱪᱤᱞᱤ ᱠᱷᱟᱡ ᱪᱤᱞᱤ ᱜᱮ ᱵᱟᱠᱚ ᱡᱚᱴᱮᱫᱟ᱾ ᱟᱨ ᱫᱟᱨᱮ ᱦᱚᱸ ᱯᱩᱨᱟᱹ ᱦᱟᱹᱨᱭᱟᱹᱲ ᱜᱮ ᱛᱟᱦᱮᱱᱟ, ᱦᱟᱨᱟ ᱵᱷᱟᱨᱟ᱾ ᱛᱟᱦᱚᱞᱮ ᱡᱟᱦᱟᱸ ᱢᱮᱱ ᱦᱩᱭᱱᱟ, ᱡᱟᱦᱟᱸ ᱨᱟᱱ ᱞᱟᱹᱭ ᱦᱩᱭᱱᱟ, ᱚᱱᱟ ᱠᱚ ᱨᱟᱱ ᱵᱚᱱ ᱥᱯᱨᱮ ᱞᱮᱠᱷᱟᱡ ᱜᱮ ᱛᱟᱦᱚᱞᱮ ᱟᱹᱰᱤ ᱛᱟᱲᱟᱛᱟᱲᱤ ᱱᱟᱯᱟᱭᱚᱜᱼᱟ, ᱵᱟᱝᱟ? ᱴᱷᱤᱠ ᱜᱮᱭᱟ, ᱪᱚᱞᱚ ᱛᱟᱦᱚᱞᱮ ᱚᱱᱟ ᱜᱮᱵᱚᱱ ᱥᱯᱨᱮ ᱠᱟᱛᱮ ᱵᱚᱱ ᱧᱮᱞᱟ᱾